ᱪᱷᱩᱴᱠᱩ ᱫᱚ, ᱮ ᱪᱷᱩᱴᱠᱩ, ᱟᱢ ᱫᱚ ᱵᱟᱵᱟ ᱴᱷᱮᱡ ᱛᱟᱦᱮᱱ ᱢᱮ᱾ ᱛᱚ ᱛᱤᱦᱤᱧ ᱫᱚᱞᱮ ᱪᱟᱞᱟᱜᱼᱟ ᱦᱟᱹᱠᱩ ᱥᱟᱵ᱾ ᱦᱮᱸ, ᱥᱟᱹᱛ ᱠᱟᱛᱮ ᱟᱨ ᱡᱷᱟᱹᱞᱤ ᱥᱟᱵ ᱵᱮᱱ᱾ ᱤᱭᱟᱹ ᱵᱤᱠᱟᱥ᱾ ᱦᱚᱯᱚᱱ ᱤᱧ ᱤᱫᱤᱭᱮ ᱠᱟᱱ ᱞᱟᱹᱜᱤᱫ᱾ ᱮ, ᱵᱚᱸᱰᱮ ᱪᱟᱭᱟ᱾ ᱦᱩᱰᱤᱧ ᱵᱟᱹᱦᱩ ᱥᱟᱶᱛᱮ ᱤᱧ ᱡᱷᱟᱹᱞᱤ ᱥᱟᱵ ᱥᱮ ᱪᱮᱫ? ᱟᱨ ᱵᱤᱠᱟᱥ ᱮ ᱪᱟᱞᱟᱜ ᱠᱟᱱ? ᱵᱤᱠᱟᱥ ᱮ ᱪᱟᱞᱟᱜ ᱠᱟᱱᱟ ᱛᱚ, ᱤᱧ ᱫᱚ ᱵᱟᱹᱧ ᱦᱮᱞᱟᱜ ᱠᱟᱱᱟ ᱱᱤᱛᱚᱜ᱾ ᱪᱟᱞᱟᱜ ᱯᱮ, ᱥᱟᱵ ᱠᱚᱯᱮ ᱫᱚ᱾ ᱪᱚ, ᱪᱚ, ᱦᱟᱹᱱᱤ ᱵᱤᱠᱟᱥ ᱮ ᱥᱟᱹᱛ ᱟᱠᱟᱱᱟ, ᱪᱚ᱾ ᱦᱤᱨᱳᱭᱤᱱ ᱠᱚ ᱥᱟᱹᱛ ᱠᱟᱱᱟ, ᱪᱚ᱾ ᱪᱚ, ᱦᱟᱹᱱᱤ ᱦᱤᱨᱳᱭᱤᱱ ᱜᱮ ᱥᱟᱹᱛ ᱟᱠᱟᱱᱟ, ᱪᱚ᱾ ᱤᱭᱟᱹ, ᱟᱨ ᱤᱭᱟᱹ, ᱴᱷᱮᱠᱟ ᱞᱤᱧ ᱤᱫᱤᱭᱟ ᱥᱮ ᱡᱷᱚᱞᱟ ᱞᱤᱧ ᱤᱫᱤᱭᱟ ᱦᱟᱹᱠᱩ ᱥᱟᱵ? ᱦᱟᱱᱟ ᱴᱷᱮᱠᱟ ᱤᱫᱤ ᱢᱮ᱾ ᱡᱷᱚᱞᱟ ᱢᱚᱞᱟ ᱫᱚ ᱵᱟᱝ, ᱴᱷᱮᱠᱟ ᱤᱫᱤ ᱢᱮ᱾ ᱮ ᱵᱟᱹᱵᱩ, ᱦᱤᱨᱳᱭᱤᱱ ᱜᱟ᱾ ᱫᱩᱭ ᱛᱟᱭ ᱵᱟ, ᱡᱷᱟᱹᱞᱤ ᱚᱨ ᱞᱟᱹᱜᱤᱫ ᱦᱚᱨ ᱵᱟᱝ ᱧᱟᱢ, ᱟᱢ ᱱᱟ ᱤᱭᱟᱹ, ᱵᱤᱠᱟᱥ ᱵᱟᱹᱵᱩ ᱢᱮᱱᱟ, ᱚᱨ ᱯᱮ ᱱᱩᱭ ᱜᱟᱯᱟ ᱢᱮᱭᱟᱝ᱾ ᱚᱱᱮ ᱜᱟᱯᱟ ᱢᱮᱭᱟᱝ ᱠᱷᱟᱱ ᱵᱟᱭ ᱤᱭᱟᱹ, ᱦᱚᱸᱜᱼᱚᱭ ᱜᱟᱯᱟ ᱦᱚᱸ ᱵᱟᱭ᱾ ᱪᱚ, ᱟᱡ ᱡᱷᱟᱹᱞᱤ᱾ ᱦᱮᱸ, ᱜᱚᱜ ᱠᱟᱜ ᱮ᱾ ᱪᱚ, ᱫᱟᱬᱟᱱ ᱢᱮ, ᱤᱧ ᱫᱚ ᱫᱟᱢ ᱫᱤᱭᱮ ᱵᱚᱱ ᱟᱲᱟᱜ ᱟᱠᱟᱫ ᱠᱚᱣᱟ, ᱦᱚᱲ ᱫᱚ ᱪᱟᱜ ᱵᱚᱱ ᱡᱚᱢ ᱦᱚᱪᱚ ᱠᱚᱣᱟ, ᱨᱚᱦᱚᱲ ᱠᱟᱛᱮ ᱵᱚᱱ ᱫᱚᱦᱚ ᱠᱟᱠᱚᱣᱟ ᱵᱚᱨᱚᱝ᱾ ᱛᱚ ᱦᱟᱹᱠᱩ ᱥᱟᱵ ᱞᱮ ᱪᱟᱞᱟᱜ ᱠᱟᱱᱟ, ᱚᱱᱠᱟ ᱚᱵᱚᱥᱛᱟ ᱠᱟᱛᱮ᱾ ᱴᱷᱮᱠᱟ, ᱴᱷᱮᱠᱟ, ᱴᱷᱮᱠᱟ᱾ ᱴᱷᱮᱠᱟ ᱫᱚ, ᱦᱟᱯᱮ, ᱴᱷᱮᱠᱟ ᱵᱟᱹᱧ ᱧᱟᱢ ᱮᱫᱟ, ᱴᱷᱮᱠᱟᱧ ᱯᱟᱸᱡᱟ ᱞᱮᱜᱮ᱾ ᱛᱤᱱᱟᱹᱜ ᱢᱚᱴᱟ ᱟᱠᱟᱱ ᱛᱟᱞᱮ ᱰᱟᱝᱨᱤ᱾ ᱚᱱᱛᱮ ᱨᱤᱧ ᱛᱚᱞ ᱦᱚᱴᱚ ᱠᱟᱭᱟ ᱟᱨ ᱦᱟᱹᱠᱩ ᱥᱟᱵ ᱦᱩᱭᱩᱜᱼᱟ᱾ ᱟᱨ ᱱᱚᱛᱮ ᱨᱮ ᱫᱟᱹᱭ ᱦᱳᱲᱳᱭ ᱛᱟᱥᱮ ᱠᱟᱜᱼᱟ᱾ ᱦᱮᱸ? ᱦᱟᱭ, ᱦᱟᱭ, ᱦᱟᱭ᱾ ᱫᱮᱞᱟ᱾ ᱡᱚᱱᱚᱜ ᱮᱢ ᱴᱟᱸᱰᱟ ᱛᱟᱭᱟ, ᱡᱟᱹᱱᱩᱢ ᱵᱟᱹᱧ, ᱮ ᱫᱟᱹᱭ, ᱩᱱᱠᱩ ᱡᱟᱹᱱᱩᱢ ᱟᱬᱜᱚ ᱠᱟᱠᱚ ᱛᱟᱹᱞᱤᱧ ᱢᱮᱥᱮ᱾ ᱚᱱᱮ ᱚᱸᱰᱮ᱾ ᱵᱟ, ᱚᱱᱟ ᱫᱚ ᱡᱩᱫᱟᱹᱣᱟ᱾ ᱩᱱᱤ ᱫᱚ ᱠᱟᱱᱟᱭ ᱵᱟᱦᱚᱧᱦᱟᱨᱤᱧ, ᱩᱱᱤ ᱪᱟᱞᱟᱜ ᱠᱟᱱ᱾ ᱤᱧ ᱫᱚ ᱢᱟᱱᱟᱣ ᱠᱟᱜᱼᱟ ᱥᱮᱛᱟᱜ ᱠᱷᱚᱡ ᱜᱮ᱾ ᱟᱨ ᱦᱟᱹᱠᱩ ᱥᱟᱵ ᱞᱮ ᱢᱮᱱᱫᱟ, ᱜᱩᱲᱫᱟᱹᱢᱚᱜ ᱪᱚ ᱪᱤᱠᱟᱹᱜ ᱪᱚ᱾ ᱪᱟᱞᱟᱜ ᱠᱟᱱᱟᱞᱤᱧ᱾ ᱛᱤᱭᱟᱹᱜ ᱠᱮᱫᱟ, ᱢᱚᱡᱽ ᱜᱮ ᱫᱩᱲᱩᱵ ᱟᱠᱟᱱᱮ᱾ ᱮ ᱦᱚᱲ, ᱢᱟ ᱨᱟᱠᱟᱵ ᱛᱟᱵᱚᱱ ᱢᱮ᱾ ᱱᱚᱛᱮ ᱨᱮ ᱤᱭᱟᱹᱭ ᱨᱟᱠᱟᱵ ᱮᱫᱟ, ᱪᱮᱫ ᱠᱚ ᱢᱮᱛᱟᱜᱼᱟ, ᱰᱟᱹᱨᱮ ᱨᱟᱠᱟᱵ ᱮᱫᱟ ᱟᱨ ᱟᱞᱮ ᱫᱚᱞᱮ ᱯᱷᱟᱸᱠᱤᱭᱮᱫᱟ᱾ ᱢᱟ, ᱢᱟ, ᱟᱵᱮᱱ, ᱤᱭᱟᱹ, ᱛᱮᱦᱮᱧ ᱫᱚ ᱟᱵᱮᱱ ᱜᱮ ᱥᱟᱵ ᱠᱚᱵᱮᱱ, ᱟᱹᱞᱤᱧ ᱫᱚ ᱵᱟᱹᱞᱤᱧ ᱥᱟᱵ ᱫᱟᱲᱮᱭᱟᱠᱚᱣᱟ ᱦᱟᱹᱠᱩ᱾ ᱦᱮᱸ, ᱠᱷᱟᱰᱮ ᱟᱭᱩᱞ ᱠᱚ, ᱦᱳᱭ᱾ ᱵᱟᱸᱫᱮᱱ ᱵᱮᱱ ᱟᱨ ᱚᱱᱛᱮ ᱟᱬᱜᱚᱱ ᱵᱮᱱ᱾ ᱟᱨ ᱵᱤᱠᱟᱥ ᱞᱤᱧ ᱠᱳᱞ ᱠᱟᱭ ᱠᱟᱱᱟ᱾ ᱟᱹᱞᱤᱧ ᱫᱚ ᱛᱤᱦᱤᱧ ᱫᱚ ᱪᱮᱫᱟᱜ ᱞᱤᱧ ᱚᱨᱟ? ᱵᱤᱠᱟᱥ ᱟᱨ ᱟᱵᱮᱱ ᱵᱮᱱ ᱚᱨᱟ᱾ ᱛᱚᱞ ᱜᱷᱮᱴ ᱵᱮᱱ ᱥᱮ᱾ ᱟᱹᱞᱤᱧ ᱦᱮᱱᱟᱜ ᱞᱤᱧ ᱛᱚ ᱢᱟ᱾ ᱦᱮᱸ᱾ ᱤᱧ ᱫᱚ ᱟᱞᱚᱢ ᱩᱫᱩᱜᱤᱧᱟ, ᱵᱟᱹᱦᱩ ᱛᱟᱹᱠᱤᱱ ᱩᱫᱩᱜ ᱠᱤᱱ᱾ ᱵᱤᱠᱟᱥ᱾ ᱦᱮᱸ, ᱦᱮᱸ᱾ ᱳᱭ ᱭᱟ, ᱨᱚᱠᱚᱡ ᱵᱷᱟᱹᱡᱤ᱾ ᱨᱚᱠᱚᱡ ᱵᱷᱟᱹᱡᱤ, ᱴᱷᱤᱠ ᱵᱤᱞᱟᱹᱛᱤ ᱥᱟᱛᱮ᱾ ᱵᱩᱱᱩ ᱫᱚ ᱨᱚᱠᱚᱡ ᱮ ᱦᱟᱞᱟᱝ ᱠᱚᱣᱟ ᱱᱚᱛᱮ ᱢᱟ, ᱨᱮ᱾ ᱨᱚᱴᱮ ᱦᱟᱞᱟᱝ ᱠᱚ ᱵᱩᱱᱩ ᱫᱚ᱾ ᱵᱩᱱᱩ ᱦᱚᱸ ᱛᱩᱞᱟᱹᱣ ᱮᱢ᱾ ᱨᱚᱠᱚᱡ ᱮ ᱵᱟᱪᱷᱟᱣᱮᱫ ᱠᱚᱣᱟ᱾ ᱨᱚᱠᱚᱡ ᱵᱷᱟᱹᱡᱤ᱾ ᱨᱚᱠᱚᱡ ᱵᱷᱟᱹᱡᱤ, ᱦᱳᱭ, ᱵᱤᱞᱟᱹᱛᱤ᱾ ᱮ ᱵᱩᱱᱩ, ᱵᱤᱞᱟᱹᱛᱤ ᱥᱟᱛᱮ᱾ ᱫᱮᱞᱟ, ᱫᱮᱞᱟ, ᱫᱮᱞᱟ ᱵᱟᱹᱵᱩ᱾ ᱢᱟ, ᱤᱭᱟᱹᱭ ᱵᱮᱱ ᱥᱮ᱾ ᱦᱩᱰᱤᱧ ᱦᱩᱰᱤᱧ ᱤᱭᱟᱹ, ᱵᱟᱹᱦᱩ᱾ ᱦᱮᱸ᱾ ᱢᱟ, ᱥᱟᱵ ᱵᱮᱱ ᱥᱮ ᱵᱤᱠᱟᱥ ᱥᱟᱵ᱾ ᱦᱮᱸ᱾ ᱢᱟ᱾ ᱦᱟᱸᱰᱮ ᱛᱤᱸᱜᱩᱱ ᱢᱮ ᱛᱚᱵᱮ, ᱦᱟᱸᱰᱮ᱾ ᱦᱚᱲ ᱵᱟᱝ ᱟᱬᱜᱚ ᱞᱮᱱᱠᱷᱟᱱ ᱫᱚ ᱦᱩᱭᱩᱜᱼᱟ ᱠᱤ? ᱚᱱᱟ ᱰᱷᱤᱯ ᱨᱮ᱾ ᱫᱮ, ᱫᱮ, ᱦᱟᱱᱛᱮ ᱠᱷᱚᱱ ᱟᱢ ᱱᱚᱛᱮ᱾ ᱦᱟᱱᱛᱮ ᱠᱷᱚᱱ᱾ ᱚᱨ ᱢᱮ, ᱞᱤᱲᱚᱝ ᱞᱚᱲᱚᱝ ᱦᱟᱹᱠᱩ ᱥᱟᱵ ᱞᱮ ᱦᱮᱡ ᱠᱟᱱᱟ᱾ ᱱᱚᱛᱮ, ᱱᱚᱛᱮ ᱦᱤᱡᱩᱜ ᱢᱮ᱾ ᱨᱚᱴᱮ ᱦᱮᱱᱟᱜᱼᱟ᱾ ᱢᱮᱱᱟᱜ ᱠᱤᱱᱟ, ᱵᱟᱨᱭᱟ ᱫᱚ ᱦᱟᱸᱜ ᱢᱮᱱᱟᱜ ᱠᱤᱱᱟ᱾ ᱦᱟᱱᱮ, ᱦᱟᱱᱮ᱾ ᱩᱱᱠᱩ ᱵᱟᱭ ᱥᱟᱵ ᱫᱟᱲᱮᱣᱟᱭ ᱠᱟᱱᱟ, ᱦᱮᱸ? ᱦᱮᱸ, ᱢᱤᱫᱴᱮᱡ᱾ ᱩᱱᱠᱩ ᱫᱚ ᱩᱸᱫᱷᱤ ᱜᱮᱭᱟ᱾ ᱠᱟᱴᱟ ᱨᱟᱹᱯᱩᱫ ᱠᱟᱛᱟ ᱢᱮ᱾ ᱦᱟᱹᱱᱤ᱾ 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 ᱦᱟᱹᱱᱤ, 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 ᱦᱟᱹᱱᱤ᱾ ᱟᱫᱚ ᱩᱱᱤ ᱫᱚ ᱵᱟᱭ ᱦᱩᱭᱩᱜᱼᱟ᱾ ᱚᱱᱟ ᱫᱚ ᱫᱚᱦᱚᱭ ᱢᱮ᱾ ᱦᱮᱸ, ᱨᱚᱴᱮ ᱡᱚᱢ ᱵᱷᱟᱹᱜᱤ ᱜᱮᱭᱟ᱾ ᱵᱤᱞᱟᱹᱛᱤ ᱢᱮᱥᱟᱞ ᱟᱹᱰᱤ ᱥᱤᱵᱤᱞᱟ᱾ ᱦᱮᱸ᱾ ᱫᱚᱢᱮ ᱥᱤᱵᱤᱞᱟ ᱠᱚ᱾ ᱫᱚ ᱟᱹᱜᱩᱭ ᱵᱮᱱ ᱫᱚ᱾ ᱦᱟᱹᱱᱤ, ᱦᱟᱹᱱᱤ᱾ ᱱᱤᱛᱚᱜ ᱫᱚ ᱮᱱᱟᱱ ᱠᱷᱚᱱ ᱫᱚ ᱠᱟᱹᱡ ᱵᱷᱟᱹᱞᱤ ᱠᱟᱱᱟ᱾ ᱨᱚᱴᱮᱧ ᱡᱚᱢ ᱠᱟᱱᱟ, ᱚᱸᱰᱮ ᱞᱟᱜᱟ ᱥᱟᱡᱟᱣ ᱠᱚᱢ ᱚᱸᱰᱮ᱾ ᱚᱸᱰᱮ ᱵᱟᱨᱭᱟ ᱢᱮᱱᱟᱜ ᱠᱤᱱᱟ᱾ ᱫᱷᱤᱨᱤ ᱛᱮᱢ ᱠᱚᱴᱮᱡ ᱠᱚᱣᱟ᱾ ᱵᱟᱹᱧ ᱠᱚᱴᱮᱡ ᱫᱟᱲᱮᱭᱟᱜ ᱠᱟᱱᱟ᱾ ᱮ ᱩᱱᱩ, ᱦᱤᱡᱩᱜ ᱢᱮ, ᱨᱚᱴᱮ ᱢᱮᱱᱟᱜ ᱠᱚᱣᱟ᱾ ᱦᱟᱯᱮ ᱱᱟ᱾ ᱦᱮᱸ, ᱠᱤᱪᱷᱩ ᱠᱟᱱᱟ᱾ ᱢᱟᱫᱤ᱾ ᱴᱟᱴᱠᱮ ᱫᱟᱹᱲ ᱠᱮᱫᱟ᱾ ᱪᱚ, ᱪᱚ, ᱥᱟᱵᱚᱜ ᱟᱠᱚ᱾ ᱮᱱᱟᱱ ᱠᱷᱚᱡ ᱫᱚ ᱱᱤᱛᱚᱜ ᱫᱚᱠᱚ ᱧᱟᱢ ᱠᱟᱱᱟ, ᱵᱟᱠᱷᱟᱡ ᱮᱱᱟᱱ ᱫᱚ ᱮᱠᱫᱚᱢ ᱫᱟᱭᱟ ᱜᱮ᱾ ᱢᱤᱫᱴᱮᱡ ᱰᱟᱹᱲᱠᱟᱹ ᱦᱟᱹᱠᱩ᱾ ᱦᱟᱹᱠᱩ ᱥᱟᱵ ᱦᱩᱭᱮᱱ ᱛᱟᱞᱮ, ᱦᱟᱹᱠᱩ ᱚᱱᱟ ᱰᱟᱸᱰᱟ ᱠᱟᱹᱴᱤᱡ ᱠᱟᱹᱴᱤᱡ ᱦᱟᱹᱠᱩ ᱞᱮ ᱥᱟᱵ ᱠᱟᱜ ᱠᱚᱣᱟ᱾ ᱢᱟᱝᱜᱽᱨᱤ ᱵᱟᱯᱮ ᱥᱟᱵ? ᱟᱨ ᱢᱟᱝᱜᱽᱨᱤ ᱠᱚ ᱞᱟᱹᱴᱩ ᱞᱟᱹᱴᱩ ᱠᱚ ᱵᱟᱞᱮ ᱥᱟᱵ ᱫᱟᱲᱮᱭᱟᱜ ᱠᱚᱣᱟ᱾ ᱠᱟᱹᱴᱤᱡ ᱪᱩᱞᱩᱝ ᱦᱟᱹᱠᱩ ᱞᱮ ᱥᱟᱵ ᱠᱟᱜ ᱠᱚᱣᱟ, ᱢᱤᱫ ᱩᱛᱩ ᱠᱟᱛᱮ ᱦᱚᱸ ᱵᱟᱠᱚ ᱦᱩᱭᱩᱜ ᱛᱟᱞᱮᱭᱟ, ᱫᱟᱭᱟ ᱜᱮ᱾ ᱧᱮᱞ ᱠᱤᱱ ᱯᱮ ᱪᱤᱠᱟ ᱠᱤᱱ ᱠᱷᱮᱞᱳᱜ ᱠᱟᱱᱟ᱾ ᱚᱱᱟ ᱠᱤᱱ ᱟᱹᱪᱩᱨ ᱮᱫᱟ ᱟᱨ ᱠᱤᱱ ᱫᱟᱞᱚᱜ ᱠᱟᱱᱟ᱾ ᱵᱟᱲᱟᱭᱟᱵᱮᱱ ᱦᱮᱸ? ᱚᱱᱟ ᱨᱚᱴᱮ ᱞᱤᱧ ᱩᱨᱩᱜ ᱠᱮᱫ ᱠᱚᱣᱟ, ᱟᱹᱨᱩᱵ ᱠᱟᱛᱮ ᱤᱧ ᱫᱚᱦᱚ ᱠᱟᱜ ᱠᱚᱣᱟ ᱚᱱᱮ ᱚᱸᱰᱮ᱾ ᱟᱨ ᱜᱷᱟᱥ ᱤᱧ ᱫᱚᱦᱚ ᱠᱟᱜ, ᱤᱭᱟᱹ ᱠᱟᱜ ᱠᱚᱣᱟ ᱚᱱᱟ᱾ ᱟᱫᱚ ᱚᱸᱰᱮ ᱪᱮᱫ ᱛᱮᱢ ᱫᱚᱦᱚ ᱠᱟᱠᱚ ᱠᱟᱱᱟ? ᱦᱟᱹᱨᱩᱵ ᱟᱠᱟᱫ ᱠᱚᱣᱟᱧ ᱱᱟ, ᱪᱤᱠᱟᱹᱛᱮᱢ ᱵᱟᱲᱟᱭᱟ ᱯᱷᱟᱹᱛᱤᱭᱟᱹᱜ ᱫᱚᱠᱚ ᱚᱪᱚᱜᱟ? ᱪᱮᱫ ᱛᱮᱢ ᱦᱟᱹᱨᱩᱵ ᱟᱠᱟᱫ ᱠᱚᱣᱟ? ᱯᱷᱟᱹᱛᱤᱭᱟᱹᱜ ᱛᱮ᱾ ᱵᱟᱝ ᱛᱟᱦᱮᱸ ᱦᱚᱴᱚᱣᱟᱜ ᱠᱚᱣᱟ ᱫᱷᱤᱨᱤ ᱛᱟᱱᱟᱜ᱾ ᱟᱫᱚ ᱚᱸᱰᱮ ᱜᱮ ᱦᱟᱹᱠᱩᱭ ᱫᱚᱦᱚ ᱟᱠᱟᱫ ᱠᱚᱣᱟ᱾ ᱟᱨ ᱦᱟᱹᱠᱩ ᱫᱚ ᱦᱮᱱᱟᱜ ᱠᱚᱜᱮᱭᱟ? ᱦᱮᱸ, ᱦᱟᱹᱠᱩ ᱫᱚ ᱛᱷᱟᱹᱨᱤ ᱛᱮᱱᱟᱜ ᱚᱱᱟ ᱧᱮᱞ ᱮᱱᱟ᱾ ᱟᱨ ᱱᱚᱰᱮ ᱜᱷᱟᱥ ᱦᱮᱱᱟᱜᱼᱟ᱾ ᱢᱟ, ᱡᱚᱢ᱾ ᱛᱤᱱᱟᱹᱜ ᱦᱮᱱᱟᱜ ᱠᱚᱣᱟ? ᱩᱱᱠᱩ ᱜᱮ ᱨᱤᱫ ᱠᱚᱣᱟ ᱠᱟᱹᱴᱤᱡ ᱪᱩᱞᱩᱝ, ᱡᱟᱦᱟᱸ ᱛᱤᱱᱟᱹᱜ ᱵᱩᱲᱤ ᱠᱚ ᱦᱩᱭᱩᱜᱼᱟ᱾ ᱢᱤᱫᱴᱟᱝ ᱵᱩᱲᱤ, ᱵᱟᱨᱭᱟ ᱵᱩᱲᱤ᱾ ᱦᱮᱸ᱾ ᱢᱤᱫᱴᱮᱡ ᱵᱟᱨᱭᱟ ᱯᱮᱭᱟ ᱨᱚᱴᱮ᱾ ᱛᱤᱱᱟᱹᱜ ᱜᱟᱱ ᱰᱩᱸᱵᱩᱜ ᱠᱚ ᱦᱩᱭᱩᱜᱼᱟ, ᱢᱚᱬᱮ ᱜᱚᱴᱮᱡ ᱯᱷᱩᱞᱟᱹᱜ ᱟᱠᱚ ᱛᱚ, ᱦᱮᱸ, ᱨᱤᱫ ᱞᱮᱠᱚ ᱠᱷᱟᱡ᱾ ᱩᱱᱠᱩ ᱨᱩᱴᱤ ᱨᱤᱫ ᱠᱮᱫ ᱠᱚᱣᱟ, ᱤᱱᱟᱹᱜ ᱜᱟᱱ ᱠᱚ ᱦᱩᱭᱱᱟ᱾ ᱠᱟᱹᱴᱤᱡ ᱪᱩᱞᱩᱝ᱾ ᱨᱚᱴᱮ ᱩᱛᱩ ᱨᱮᱰᱤᱭᱮᱱ ᱛᱤᱧᱟᱹ, ᱵᱟᱹᱧ ᱵᱟᱲᱟᱭᱟ ᱪᱮᱫᱠᱟ ᱥᱤᱵᱤᱞᱟ᱾ ᱚᱱᱟ ᱡᱚᱢ ᱥᱚᱢᱚᱭ ᱦᱟᱸᱜ ᱫᱚᱱ ᱜᱮ ᱫᱤᱥᱟᱹᱜᱼᱟ, ᱪᱮᱫ ᱞᱮᱠᱟ ᱠᱚ ᱫᱚᱱᱟ ᱨᱚᱴᱮ᱾ ᱵᱩᱜᱤᱛᱮ ᱵᱟᱸᱫᱮᱜ ᱠᱟᱱᱟ᱾ ᱮ ᱵᱩᱱᱩ, ᱚᱠᱟᱛᱮᱢ ᱪᱟᱞᱟᱜ ᱵᱟᱸᱫᱮᱜ ᱠᱟᱱ ᱫᱚᱢ? ᱩᱱᱠᱤᱱᱟᱜ ᱠᱟᱱᱰᱚ ᱧᱮᱞ ᱯᱮ᱾ ᱚᱱᱟ ᱩᱛᱩ ᱨᱮ ᱫᱷᱩᱱᱤᱭᱟᱹ ᱟᱲᱟᱜ ᱤᱧ ᱞᱟᱜᱟᱣᱟᱜᱼᱟ ᱢᱮᱱᱛᱮ ᱟᱹᱜᱩ ᱞᱮᱫᱟ, ᱡᱚᱛᱚ ᱠᱤᱱ ᱪᱩᱞᱦᱟᱹ ᱨᱮᱠᱤᱱ ᱠᱷᱟᱸᱡᱚ ᱟᱠᱟᱫ ᱩᱱᱠᱤᱱ᱾ ᱯᱟᱲᱦᱟᱣ ᱫᱩᱲᱩᱵ ᱵᱮᱱ ᱫᱮᱞᱟ᱾ ᱡᱷᱚᱨᱱᱟ ᱫᱤᱫᱤ ᱪᱮᱫ ᱞᱮᱠᱟᱭ ᱢᱮᱱ ᱠᱟᱜᱼᱟ? ᱫᱤᱫᱤᱢᱩᱱᱤ? ᱦᱮᱸ, ᱰᱤᱢ᱾ ᱜᱚᱴᱟ ᱰᱤᱢ᱾ ᱪᱮᱫ ᱞᱮᱠᱟᱢ ᱢᱮᱛᱟᱭᱟ? ᱜᱚᱴᱟ ᱰᱤᱢ ᱫᱚᱢᱮ ᱠᱚ ᱨᱟᱜ ᱠᱟᱱᱟ᱾ ᱦᱮᱸ᱾